ᱥᱟᱱᱟᱢ ᱠᱚ ᱡᱚᱦᱟᱨ ᱜᱮ᱾ ᱟᱨ ᱛᱤᱦᱤᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱤᱦᱤᱧ ᱫᱚᱧ ᱦᱮᱡ ᱠᱟᱱᱟ ᱵᱷᱩᱴᱟᱱ ᱵᱩᱨᱩ᱾ ᱟᱨ ᱱᱚᱣᱟ ᱵᱩᱨᱩ ᱨᱮᱞᱮ ᱦᱮᱡ ᱠᱟᱱᱟ, ᱤᱧ ᱢᱚᱛᱚ ᱢᱟ ᱵᱟᱝ, ᱟᱭᱢᱟ ᱦᱚᱲᱞᱮ ᱦᱮᱡ ᱠᱟᱱᱟ᱾ ᱥᱟᱶᱛᱮ ᱱᱩᱭ ᱡᱤᱥᱟᱞ ᱦᱚᱸ ᱢᱮᱱᱟᱭᱟ, ᱱᱩᱭ ᱦᱚᱸᱭ ᱦᱮᱡ ᱠᱟᱱᱟ᱾ ᱟᱨ ᱱᱚᱰᱮ ᱞᱮ ᱦᱮᱡ ᱠᱟᱱᱟ, ᱢᱮᱛᱟᱜ ᱢᱮ, ᱯᱤᱠᱱᱤᱠ ᱡᱚᱢ᱾ ᱟᱨ ᱵᱚᱪᱷᱚᱨ ᱨᱮ ᱢᱤᱫ ᱫᱚᱢ ᱠᱟᱛᱮ ᱟᱞᱮ ᱫᱚ ᱚᱱᱠᱟ ᱜᱮᱞᱮ ᱦᱤᱡᱩᱜᱼᱟ, ᱠᱷᱨᱤᱥᱢᱟᱥ ᱠᱚ ᱯᱟᱨᱚᱢ ᱞᱮᱱᱠᱷᱟᱱ᱾ ᱟᱨ ᱱᱚᱝᱠᱟ ᱡᱟᱱᱩᱣᱟᱨᱤ ᱪᱟᱸᱫᱳ ᱟᱞᱮ ᱫᱚ ᱵᱚᱪᱷᱚᱨ ᱨᱮ ᱢᱤᱫ ᱫᱚᱢ ᱱᱚᱝᱠᱟ ᱵᱩᱨᱩ ᱥᱮᱫ ᱞᱮ ᱦᱤᱡᱩᱜᱼᱟ ᱯᱤᱠᱱᱤᱠ ᱡᱚᱢ ᱞᱟᱹᱜᱤᱫ᱾ ᱟᱨ ᱱᱚᱰᱮ ᱜᱮ ᱢᱟᱱᱮ ᱢᱤᱫᱴᱮᱱ ᱞᱮ ᱡᱚᱢ ᱦᱤᱞ ᱢᱤᱞᱚᱜᱼᱟ᱾ ᱟᱨ ᱤᱱᱟᱹ ᱛᱟᱭᱚᱢ ᱟᱞᱮᱨᱮᱱ ᱜᱤᱫᱽᱨᱟᱹ ᱠᱚ ᱢᱟᱱᱮ ᱦᱳᱥᱴᱮᱞ ᱠᱚᱨᱮ ᱠᱚ ᱛᱟᱦᱮᱱᱟ ᱥᱮ ᱠᱚ ᱪᱟᱞᱟᱜᱼᱟ᱾ ᱟᱨ ᱚᱠᱚᱭ ᱠᱚᱫᱚ ᱢᱟᱱᱮ ᱥᱠᱩᱞ ᱠᱚ ᱥᱴᱟᱨᱴᱚᱜᱼᱟ, ᱟᱨ ᱚᱱᱟ ᱤᱭᱟᱹᱛᱮ ᱢᱟᱱᱮ ᱜᱤᱫᱽᱨᱟᱹ ᱠᱚ ᱥᱠᱩᱞ ᱠᱚ ᱪᱟᱞᱟᱜᱼᱟ, ᱦᱳᱥᱴᱮᱞ ᱠᱚᱨᱮ ᱠᱚ ᱪᱟᱞᱟᱜᱼᱟ᱾ ᱟᱨ ᱚᱱᱟ ᱤᱭᱟᱹᱛᱮ ᱟᱞᱮ ᱫᱚ ᱵᱚᱪᱷᱚᱨ ᱨᱮ ᱢᱤᱫ ᱫᱚᱢ ᱠᱟᱛᱮ ᱢᱟᱱᱮ ᱱᱚᱝᱠᱟ ᱜᱮᱞᱮ ᱡᱚᱢ ᱦᱤᱞ ᱢᱤᱞᱚᱜ ᱠᱟᱱᱟ᱾ ᱟᱨ ᱚᱱᱟᱛᱮ ᱛᱤᱦᱤᱧ ᱦᱚᱸᱞᱮ ᱦᱮᱡ ᱠᱟᱱᱟ᱾ ᱟᱞᱮ ᱛᱤᱦᱤᱧ ᱫᱚ ᱚᱵᱚᱥᱥᱳᱭ ᱞᱮ ᱛᱷᱚᱲᱟᱜ ᱜᱮᱭᱟ ᱦᱚᱲ, ᱵᱟᱨᱭᱟ ᱜᱷᱟᱨᱚᱸᱡᱽ ᱨᱮᱱ ᱜᱮᱞᱮ ᱦᱮᱡ ᱠᱟᱱᱟ ᱟᱞᱮ ᱫᱚ᱾ ᱟᱨ ᱮᱴᱟᱜ ᱮᱴᱟᱜ ᱜᱨᱩᱯ ᱚᱱᱠᱟ ᱜᱮᱠᱚ ᱦᱮᱡ ᱠᱟᱱᱟ, ᱮᱴᱟᱜ ᱮᱴᱟᱜ ᱥᱚᱢᱟᱡᱽ ᱠᱚᱨᱮᱱ ᱦᱚᱸ᱾ ᱟᱫᱚ ᱫᱮᱞᱟᱧ ᱧᱮᱞ ᱦᱚᱪᱚ ᱵᱚᱱᱟ ᱟᱞᱮ ᱞᱮ ᱦᱮᱡ ᱠᱟᱱ ᱥᱮ ᱟᱞᱮ ᱪᱮᱫ ᱠᱚᱞᱮ ᱩᱛᱩᱭᱮᱫᱟ ᱟᱨ ᱪᱮᱫ ᱞᱮᱠᱟ ᱞᱮ ᱡᱚᱢ ᱧᱩᱜ ᱠᱟᱱᱟ᱾ ᱟᱨ ᱱᱚᱣᱟ ᱵᱩᱨᱩ ᱛᱤᱱᱟᱹᱜ ᱢᱚᱡᱽ ᱡᱟᱭᱜᱟ ᱠᱟᱱᱟ, ᱱᱚᱰᱮ ᱛᱷᱚᱲᱟ ᱜᱟᱱ ᱵᱚᱱ ᱧᱮᱞᱟ᱾ ᱱᱚᱰᱮ ᱫᱚᱠᱤᱱ ᱩᱛᱩᱭᱮᱫᱟ ᱥᱤᱢ ᱡᱤᱞ᱾ ᱥᱤᱢ ᱡᱤᱞ ᱜᱟᱭᱟ, ᱥᱤᱢ ᱜᱟᱭᱟ᱾ ᱥᱤᱢ ᱡᱤᱞ ᱜᱟᱭᱟ᱾ ᱥᱳᱱᱟᱢᱚᱱᱤ ᱢᱟ ᱪᱟᱴᱚᱜ ᱪᱟᱴᱚᱜ ᱛᱮ ᱥᱤᱢ ᱡᱤᱞᱮ ᱡᱚᱢᱟ᱾ ᱟᱨ ᱚᱸᱰᱮ ᱫᱚ ᱥᱩᱠᱨᱤ ᱡᱤᱞ ᱞᱮ ᱩᱛᱩᱭᱮᱫᱟ, ᱦᱚᱨᱦᱚ ᱠᱟᱫᱟᱭ ᱞᱩᱭᱦᱟᱹ, ᱢᱟᱱᱮ ᱪᱚᱸᱫᱟ ᱠᱟᱫᱟ᱾ ᱪᱟᱠᱷᱟ ᱞᱟᱜᱟᱭ ᱥᱩᱠᱨᱤ ᱡᱤᱞ᱾ ᱵᱚᱞᱮ ᱡᱚᱢ ᱞᱟᱹᱜᱤᱫ᱾ ᱵᱩᱞᱩᱝ ᱤᱧ ᱥᱟᱵᱟᱜ ᱠᱟᱫᱟ ᱥᱮ ᱪᱷᱟᱲᱟᱣ ᱠᱟᱫᱟ᱾ ᱟᱨ ᱟᱫᱚᱢ ᱦᱚᱲ ᱫᱚ ᱦᱟᱹᱱᱠᱩ ᱦᱟᱱᱠᱟ ᱛᱮᱠᱚ ᱫᱟᱬᱟ ᱵᱟᱲᱟᱭ ᱠᱟᱱᱟ᱾ ᱦᱟᱹᱱᱤ ᱡᱤᱥᱟᱞ ᱦᱚᱸᱭ ᱫᱟᱹᱲ ᱟᱹᱜᱩᱭᱮᱫᱟ᱾ ᱚᱠᱟ ᱠᱚᱨᱮ ᱫᱟᱬᱟ ᱠᱮᱫᱟ ᱦᱟᱹᱱᱠᱩ᱾ ᱟᱨ ᱱᱚᱣᱟ ᱫᱚ ᱵᱷᱩᱴᱟᱱ ᱵᱩᱨᱩ ᱠᱟᱱᱟ᱾ ᱟᱨ ᱦᱟᱱᱛᱮ ᱠᱷᱚᱱ ᱫᱚ ᱵᱚᱞᱮ ᱜᱚᱲᱚᱢ ᱵᱟᱵᱟ ᱠᱚ ᱦᱤᱡᱩᱜᱼᱟ ᱦᱟᱱᱮ ᱦᱟᱱᱛᱮ ᱠᱷᱚᱱ, ᱚᱱᱠᱟᱛᱮ ᱠᱚ ᱦᱮᱡ ᱞᱮᱱᱟ᱾ ᱞᱟᱦᱟ ᱧᱚᱜ ᱛᱮ ᱱᱚᱰᱮ ᱚᱠᱚᱭ ᱪᱚᱝ ᱠᱚ ᱡᱚᱢ ᱠᱮᱫᱟ, ᱛᱮᱭᱟᱨ ᱠᱮᱫᱟ ᱠᱚ ᱱᱚᱜᱼᱚᱭ ᱪᱩᱞᱦᱟᱹ᱾ ᱦᱟᱹᱛᱤ ᱯᱟᱸᱡᱟ᱾ ᱛᱤᱦᱤᱧ ᱠᱚ ᱦᱮᱡ ᱞᱮᱱᱟ ᱜᱚᱲᱚᱢ ᱵᱟᱵᱟ ᱞᱟᱹᱴᱩ ᱠᱚ, ᱱᱚᱜᱼᱚᱭ ᱯᱟᱸᱡᱟ ᱦᱚᱸ ᱚᱱᱠᱟᱛᱮ᱾ ᱟᱨ ᱱᱚᱝᱠᱟ ᱛᱮᱠᱚ ᱦᱮᱡ ᱮᱱᱟ ᱱᱚᱜᱼᱚᱭ᱾ ᱚᱠᱟ ᱥᱮᱫ ᱠᱚ ᱪᱟᱞᱟᱣ ᱮᱱᱟ ᱭᱟ? ᱚᱠᱟ ᱥᱮᱫ ᱠᱚ ᱪᱟᱞᱟᱣ ᱮᱱᱟ? ᱚᱠᱟ ᱥᱮᱫ ᱠᱷᱚᱱ ᱠᱚ ᱦᱮᱡ ᱞᱮᱱᱟ? ᱚᱱᱛᱮ ᱵᱩᱨᱩ ᱥᱮᱫ ᱠᱷᱚᱡ᱾ ᱦᱮᱸ᱾ ᱱᱚᱜᱼᱚ ᱱᱚᱝᱠᱟ ᱛᱮᱠᱚ ᱦᱮᱡ ᱮᱱᱟ᱾ ᱦᱮᱸ, ᱦᱮᱸ, ᱱᱚᱜᱼᱚ ᱱᱚᱝᱠᱟᱛᱮ᱾ ᱟᱨ ᱱᱚᱜᱼᱚ ᱱᱚᱸᱰᱮ ᱠᱚ ᱜᱟᱥᱟᱣ ᱮᱱᱟ, ᱱᱚᱜᱼᱚᱭ ᱯᱮ ᱧᱮᱞ ᱮᱫᱟ᱾ ᱛᱮᱦᱮᱧ ᱟᱹᱭᱩᱵ ᱛᱮᱫ ᱱᱚᱸᱰᱮ ᱠᱚ ᱜᱟᱥᱟᱣ, ᱫᱟᱥᱟᱣ ᱠᱮᱫᱟ ᱠᱚ᱾ ᱱᱚᱸᱰᱮ ᱛᱷᱚᱲᱟ ᱠᱚ ᱜᱟᱥᱟᱣ ᱵᱟᱲᱟᱭᱮᱱᱟ᱾ ᱫᱷᱤᱨᱤ ᱠᱚ᱾ ᱦᱮᱸ, ᱯᱮ ᱧᱮᱞ ᱮᱫᱟ᱾ ᱢᱟᱱᱮ ᱱᱚᱜᱼᱚ ᱱᱚᱣᱟ ᱯᱩᱸᱰ ᱦᱟᱥᱟ ᱵᱚᱞᱮ ᱠᱚ ᱪᱟᱴᱚᱜ ᱡᱚᱢ ᱜᱮᱭᱟ, ᱡᱚᱢ ᱜᱮᱭᱟ ᱠᱚ᱾ ᱟᱨ ᱚᱸᱰᱮ ᱠᱚᱨᱮ ᱠᱚ ᱤᱭᱟᱹ ᱞᱮᱱᱟ᱾ ᱦᱮᱸ, ᱱᱚᱣᱟ ᱟᱲᱮ ᱟᱲᱮ ᱛᱮᱠᱚ ᱪᱟᱞᱟᱣ ᱮᱱᱟ, ᱱᱚᱣᱟ ᱟᱲᱮ ᱛᱮ᱾ ᱟᱨ ᱦᱚᱸᱜᱼᱚ ᱱᱚᱣᱟ ᱥᱮᱫ ᱠᱚ ᱵᱚᱞᱚ ᱧᱚᱜ ᱞᱮᱱᱟ, ᱚᱱᱛᱮ ᱦᱟᱱᱮ ᱯᱟᱸᱡᱟ ᱠᱚ ᱢᱮᱱᱟᱜᱼᱟ, ᱚᱱᱟ ᱠᱚᱨᱮ, ᱚᱱᱟ ᱠᱚᱨᱮ ᱠᱚ ᱚᱨ ᱵᱟᱲᱟ ᱠᱟᱫᱟ᱾ ᱦᱚᱸᱜᱼᱚ ᱱᱚᱣᱟ ᱠᱚᱨᱮ᱾ ᱚᱠᱟ ᱥᱮᱫ ᱨᱮᱭᱟ? ᱚᱱᱮ ᱚᱱᱛᱮ ᱨᱮ ᱫᱮᱞᱟ ᱦᱟᱸᱜ᱾ ᱚᱠᱟ ᱥᱮᱫ? ᱚᱱᱛᱮ ᱨᱮ᱾ ᱪᱟᱞᱟᱣ ᱞᱮᱱᱠᱷᱟᱱ ᱟᱢ ᱛᱚ ᱧᱮᱞ ᱧᱟᱢᱟᱢ᱾ ᱪᱟᱞᱟᱣ ᱞᱮᱱᱠᱷᱟᱱ᱾ ᱦᱚᱸᱜᱼᱚ ᱱᱚᱝᱠᱟ ᱛᱮᱠᱚ ᱯᱷᱮᱰᱚᱜ ᱠᱟᱱᱟ᱾ ᱦᱚᱸᱜᱼᱚᱭ ᱠᱚ ᱞᱮᱵᱮᱫ ᱫᱟᱥᱟᱣ ᱠᱟᱫᱟ ᱦᱚᱸᱜᱼᱚᱭ᱾ ᱦᱟᱱᱮ ᱞᱮᱸᱡᱮᱫᱚᱜ ᱠᱟᱱ ᱛᱟᱦᱮᱱᱟ ᱠᱚ ᱵᱚᱞᱮ, ᱡᱤᱥᱟᱭ ᱞᱮ ᱢᱮᱱᱫᱟ ᱚᱱᱠᱟᱛᱮ᱾ ᱟᱨ ᱦᱚᱸᱜᱼᱚ ᱱᱚᱣᱟ ᱫᱚᱥᱱᱟ ᱛᱮᱦᱚᱸ ᱠᱚ ᱵᱚᱞᱚᱜ ᱠᱟᱱ ᱜᱮᱭᱟ᱾ ᱚᱱᱟᱛᱮ ᱱᱚᱣᱟ ᱠᱚᱨᱮ ᱠᱚ ᱜᱟᱥᱟᱣ ᱠᱟᱱᱟ, ᱢᱟᱱᱮ ᱱᱚᱜᱼᱚ ᱱᱚᱣᱟ ᱠᱚᱨᱮ, ᱱᱚᱜᱼᱚ ᱱᱚᱣᱟ᱾ ᱱᱚᱝᱠᱟ, ᱚᱱᱠᱟ ᱠᱟᱹᱲᱵᱩᱭ ᱛᱟᱠᱚ ᱟᱨᱚ᱾ ᱫᱮᱞᱟ, ᱟᱫᱚ ᱱᱤᱛᱚᱜ ᱫᱚ ᱫᱟᱠᱟ ᱵᱚᱱ ᱡᱚᱢᱟ, ᱚᱱᱛᱮ ᱵᱚᱱ ᱪᱟᱞᱟᱜᱼᱟ᱾ ᱫᱮᱞᱟᱭᱟ᱾ ᱤᱥᱤᱱ ᱱᱟ ᱡᱟᱹᱱᱤᱡ, ᱦᱮᱸ᱾ ᱤᱥᱤᱱ ᱱᱟ ᱡᱟᱹᱱᱤᱡ᱾ ᱫᱟᱠᱟ ᱫᱚ ᱤᱥᱤᱱ ᱱᱟ᱾ ᱱᱚᱣᱟ ᱫᱚ ᱠᱟᱴᱱᱟᱥᱩ ᱠᱟᱱ ᱛᱟᱞᱮᱭᱟ᱾ ᱮᱢᱟᱱ ᱛᱮᱭᱟᱜ ᱥᱮ ᱚᱱᱱᱟᱱᱱᱚ ᱠᱚ ᱢᱮᱛᱟᱜᱼᱟ, ᱞᱟᱡ ᱠᱟᱴᱟ, ᱵᱚᱦᱚᱜ᱾ ᱠᱩᱞᱦᱤ ᱠᱚᱨᱮ ᱞᱮ ᱡᱚᱢ ᱫᱟ ᱛᱤᱦᱤᱧ ᱫᱚ ᱟᱫᱚᱢ ᱦᱚᱲ ᱫᱚ᱾ ᱦᱳᱭ, ᱱᱤᱛᱚᱜ ᱫᱚ ᱫᱟᱠᱟ ᱡᱚᱢ ᱞᱮ ᱮᱦᱚᱵ ᱱᱟ᱾ ᱟᱨ ᱞᱟᱭᱤᱱ ᱞᱟᱭᱤᱱ ᱞᱮ ᱫᱩᱲᱩᱵ ᱠᱟᱱᱟ ᱱᱚᱣᱟ ᱫᱷᱤᱨᱤ ᱨᱮ᱾ ᱵᱩᱨᱩ ᱨᱮᱭᱟᱜ ᱢᱟ ᱚᱱᱠᱟ ᱠᱟᱱ ᱜᱮ᱾ ᱫᱟᱭᱟ, ᱟᱹᱰᱤ ᱥᱤᱵᱤᱞ ᱠᱟᱱᱟ᱾ ᱵᱟᱹᱵᱩ, ᱪᱮᱫ ᱵᱚᱱ ᱡᱚᱢ ᱫᱟ? ᱫᱟᱠᱟ ᱫᱚ ᱵᱟᱝ, ᱚᱱᱟ ᱫᱚ ᱯᱤᱠᱱᱤᱠ ᱠᱟᱱᱟ᱾ ᱪᱮᱫ ᱭᱟ? ᱯᱤᱠᱱᱤᱠ ᱞᱟᱹᱭ ᱢᱮ᱾ ᱚᱱᱠᱟ᱾ ᱱᱤᱴᱟᱜ ᱫᱚ ᱛᱷᱟᱹᱨᱤ ᱵᱟᱭ ᱟᱱᱴᱟᱣ ᱞᱮᱱ ᱛᱟᱞᱮᱭᱟ, ᱟᱫᱚ ᱪᱮᱞᱟᱝ ᱨᱮᱜᱮ ᱡᱚᱢ ᱫᱟ᱾ ᱡᱚᱢ ᱢᱮ, ᱵᱟᱹᱵᱩ, ᱡᱚᱢ ᱢᱮ᱾ ᱡᱚᱢ ᱛᱟᱞᱟᱝ ᱢᱮ᱾ ᱱᱤᱛᱚᱜ ᱫᱚᱞᱮ ᱵᱷᱟᱜᱟᱣᱱᱟ ᱟᱨ ᱱᱤᱛᱚᱜ ᱫᱚ ᱚᱲᱟᱜ ᱥᱮᱫ ᱞᱮ ᱪᱟᱞᱟᱜᱼᱟ᱾ ᱟᱫᱚ ᱥᱟᱡᱟᱣ ᱥᱟᱯᱲᱟᱣ ᱫᱟ ᱚᱲᱟᱜ ᱠᱚ ᱥᱮᱱ ᱞᱟᱹᱜᱤᱫ᱾ ᱩᱱᱠᱩ ᱦᱚᱸᱠᱚ ᱜᱟᱥᱟᱣ ᱫᱟ ᱩᱱᱠᱩ ᱴᱩᱠᱩᱡ ᱠᱚ᱾